ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱱᱚᱜᱼᱚ ᱱᱚᱝᱠᱟ ᱱᱟᱜ ᱟᱹᱰᱤ ᱞᱮᱴ ᱩᱛᱟᱹᱨ ᱵᱞᱚᱜ ᱛᱮᱦᱮᱧ ᱵᱚᱱ ᱮᱦᱚᱵᱮᱜᱼᱟ, ᱪᱤᱠᱟᱹᱛᱮ ᱠᱟᱹᱢᱤ ᱥᱮᱫ ᱵᱚᱱ ᱪᱟᱞᱟᱣ ᱞᱮᱱᱟ, ᱚᱱᱟ ᱤᱫᱤ ᱛᱮ ᱵᱞᱚᱜ ᱨᱮᱱᱟᱜ ᱦᱚᱸ ᱵᱟᱵᱚᱱ ᱥᱚᱢᱚᱭᱚᱜ ᱠᱟᱱᱟ ᱛᱟᱦᱮᱸᱫ᱾ ᱛᱟᱥᱮ ᱟᱠᱟᱱ ᱚᱱᱟ ᱠᱚᱵᱚᱱ ᱥᱟᱢᱴᱟᱣ ᱞᱮᱜᱮ᱾ ᱟᱨ ᱟᱭᱳ ᱱᱟᱦᱟᱜ ᱦᱟᱥᱟ ᱟᱹᱜᱩᱭ ᱪᱟᱞᱟᱣ ᱠᱟᱱᱟ, ᱟᱨ ᱵᱤᱴᱤ ᱦᱮᱡ ᱮᱱᱟᱭ ᱱᱤᱛᱚᱜ ᱜᱮ, ᱦᱩᱭ ᱜᱚᱫ ᱮᱱᱟ ᱠᱤᱪᱷᱩ ᱴᱟᱭᱤᱢ᱾ ᱦᱟᱯᱮ ᱥᱮ᱾ ᱪᱮᱫ ᱦᱤᱡᱩᱜ ᱢᱮ ᱱᱚᱜᱼᱚᱭ᱾ ᱪᱚᱞᱚ᱾ ᱟᱞᱚᱢ ᱚᱱᱠᱟᱭᱟ, ᱟᱞᱚᱢ ᱚᱱᱠᱟᱭᱟ᱾ ᱩᱞᱟᱹᱭᱟᱭ᱾ ᱡᱚᱢᱮᱭᱟ? ᱦᱮᱯᱮᱧᱟ? ᱟᱨ ᱱᱚᱣᱟ ᱤᱭᱟᱹ, ᱱᱚᱣᱟ ᱪᱮᱫ ᱞᱮᱠᱟ ᱡᱚᱢᱟ? ᱦᱟᱹᱱᱤ ᱧᱮᱞᱮ ᱢᱮ, ᱵᱟᱵᱟ ᱩᱱᱤ, ᱦᱟᱹᱱᱤ ᱧᱮᱞᱮ ᱢᱮ᱾ ᱱᱟᱛᱮ᱾ ᱠᱟ ᱵᱟᱵᱟ? ᱠᱟ ᱦᱩᱣᱟ? ᱦᱮᱸ? ᱚᱠᱟ ᱞᱮᱠᱟ ᱢᱤᱫᱴᱟᱜ ᱢᱮᱫ ᱫᱚᱢ ᱦᱩᱰᱤᱧᱮᱢ ᱵᱮᱸᱜᱮᱫᱮᱜᱼᱟ? ᱠᱟ ᱦᱩᱣᱟ? ᱠᱟ ᱦᱩᱣᱟ? ᱛᱩᱭᱩ ᱦᱩᱣᱟ? ᱦᱟᱱᱮ ᱡᱚᱢᱮᱜᱼᱟ ᱯᱚᱯᱚᱜ᱾ ᱮᱴᱟ ᱠᱷᱟᱵᱚ, ᱮᱴᱟ ᱠᱷᱟᱵᱚ᱾ ᱪᱮᱫ ᱠᱚ ᱵᱟᱹᱵᱩ? ᱦᱮᱸ? ᱟᱨᱮ ᱢᱤᱫ ᱦᱚᱲ᱾ ᱦᱳᱭ, ᱪᱮᱫ, ᱪᱮᱫ, ᱪᱮᱫ? ᱦᱮᱸ? ᱠᱚᱢᱲᱟ ᱡᱚᱢᱮᱜᱼᱟ᱾ ᱟᱵᱚ ᱫᱚ ᱱᱚᱣᱟ ᱠᱚᱵᱚᱱ ᱥᱟᱢᱴᱟᱣ ᱠᱟᱜ ᱞᱮᱜᱮ, ᱡᱟᱦᱟᱸ ᱛᱤᱱᱟᱹᱜ ᱢᱮᱱᱟᱜᱼᱟ ᱱᱚᱰᱮ᱾ ᱵᱟᱹᱵᱩᱣᱟᱜ ᱰᱨᱮᱥ ᱠᱟᱱᱟ ᱱᱚᱣᱟ ᱠᱚᱫᱚ, ᱟᱫᱚ ᱚᱱᱟ ᱜᱮᱵᱚᱱ ᱥᱟᱢᱴᱟᱣ ᱠᱟᱜ ᱞᱮᱜᱮ᱾ ᱱᱚᱜᱼᱚ ᱱᱚᱣᱟ ᱦᱟᱥᱟ ᱜᱮ ᱟᱭᱳ ᱟᱹᱜᱩ ᱠᱮᱜᱼᱟ ᱱᱤᱛᱚᱜ ᱚᱱᱛᱮ ᱠᱷᱚᱱ, ᱟᱨ ᱱᱚᱣᱟ ᱜᱮᱵᱚᱱ ᱟᱬᱜᱚ ᱠᱟᱜ ᱞᱮᱜᱮ᱾ ᱱᱚᱣᱟ ᱫᱚ ᱡᱮᱨᱮᱲ ᱦᱟᱥᱟ ᱠᱟᱱᱟ᱾ ᱵᱮᱜᱽ ᱨᱮᱫᱚ ᱪᱮᱫ ᱦᱟᱥᱟᱭ ᱟᱹᱜᱩ ᱠᱟᱜᱼᱟ? ᱚᱱᱟ ᱫᱚ ᱜᱩᱨᱤᱡ ᱮ ᱦᱟᱞᱟᱝ ᱛᱚᱨᱟ ᱟᱠᱟᱜᱼᱟ᱾ ᱜᱩᱨᱤᱡ ᱮ ᱦᱟᱞᱟᱝ ᱛᱚᱨᱟ ᱟᱠᱟᱜᱼᱟ᱾ ᱟᱵᱚᱨᱮᱱ ᱢᱟ ᱰᱟᱹᱝᱨᱤ ᱠᱚ ᱵᱟᱹᱱᱩᱜ ᱠᱚᱣᱟ, ᱚᱱᱟ ᱤᱫᱤ ᱛᱮ ᱦᱟᱸᱜ ᱚᱱᱟ ᱠᱚ ᱟᱹᱜᱩ ᱛᱚᱨᱟ ᱞᱮᱜᱼᱟ᱾ ᱟᱨ ᱱᱚᱰᱮ ᱡᱮᱨᱮᱲ ᱵᱟᱠᱷᱨᱟ ᱜᱮ ᱱᱟᱦᱟᱜ ᱦᱟᱥᱟ ᱫᱚ ᱟᱹᱜᱩ ᱟᱠᱟᱱᱟ᱾ ᱟᱨ ᱞᱤᱯᱩᱨ ᱦᱟᱥᱟ ᱛᱮᱫᱚ ᱯᱮᱨᱮᱡ ᱦᱩᱭᱩᱜ ᱠᱟᱱᱟ᱾ ᱯᱮᱨᱮᱡ ᱠᱟᱛᱮᱫ ᱚᱱᱮ ᱫᱟᱞᱮᱜᱼᱟ ᱠᱚ ᱯᱩᱨᱟᱹ ᱯᱞᱮᱱᱚᱜᱼᱟ ᱮᱱᱠᱷᱟᱱ ᱫᱚ᱾ ᱟᱨ ᱱᱚᱣᱟ ᱠᱚᱫᱚ ᱡᱚᱛᱚ ᱥᱚᱨᱦᱟᱭ ᱵᱟᱠᱷᱨᱟ᱾ ᱱᱚᱜᱼᱚᱭ ᱛᱟᱨᱟ ᱟᱭᱳ ᱢᱮᱱ ᱥᱟᱶ ᱛᱮᱜᱮ ᱦᱮᱡ ᱜᱚᱫ ᱱᱟᱭ᱾ ᱟᱨ ᱱᱚᱣᱟ ᱠᱚᱨᱮ ᱱᱤᱛᱚᱜ ᱫᱚ ᱦᱩᱭ ᱤᱫᱤ ᱜᱚᱫ ᱟᱠᱟᱱᱟ᱾ ᱚᱠᱟ ᱞᱮᱠᱟ ᱧᱮᱞᱚᱜ ᱠᱟᱱᱟ ᱚᱱᱟᱧ ᱞᱟᱹᱭ ᱟᱵᱚᱱ ᱠᱟᱱᱟ ᱦᱟᱸᱜ᱾ ᱱᱚᱜᱼᱚ ᱱᱚᱝᱠᱟ, ᱱᱚᱜᱼᱚ ᱛᱟᱨᱟ ᱥᱤᱨ, ᱱᱚᱜᱼᱚ ᱱᱚᱣᱟ ᱞᱟᱭᱤᱱ ᱛᱮ ᱱᱟᱦᱟᱜ ᱥᱤᱨ ᱧᱮᱞᱚᱜ ᱠᱟᱱᱟ᱾ ᱥᱤᱨ ᱠᱚ ᱯᱩᱨᱟᱹ ᱪᱮᱦᱨᱟ ᱵᱮᱱᱟᱜᱼᱟ᱾ ᱟᱨ ᱯᱞᱮᱱ ᱪᱟᱹᱞᱩ ᱟᱠᱟᱱᱟ ᱯᱩᱨᱟᱹ ᱡᱳᱨᱥᱳᱨ᱾ ᱥᱚᱨᱦᱟᱭ ᱵᱟᱠᱷᱨᱟ ᱱᱚᱣᱟ ᱠᱚᱫᱚ ᱨᱮᱰᱤ ᱦᱩᱭᱩᱜ ᱠᱟᱱᱟ᱾ ᱟᱨ ᱚᱱᱮ ᱟᱭᱳ ᱡᱟᱦᱟᱸᱭ ᱫᱟᱞᱮᱜᱼᱟ, ᱫᱟᱜ ᱫᱟᱞᱟ, ᱚᱱᱟ ᱫᱚᱠᱚ ᱢᱮᱱᱟ ᱯᱤᱴᱱᱟᱹ᱾ ᱢᱟᱹᱭ ᱚᱰᱚᱠ ᱮᱱᱟ ᱱᱤᱛᱚᱜ ᱜᱮ᱾ ᱱᱚᱛᱮ ᱠᱚᱫᱚ ᱚᱱᱠᱟ ᱫᱚ ᱞᱟ ᱜᱮ ᱞᱟ ᱟᱠᱟᱱᱟ, ᱠᱚᱢᱯᱞᱤᱴ ᱟᱠᱟᱱᱟ᱾ ᱞᱟ ᱠᱟᱛᱮᱫ ᱚᱱᱮ ᱡᱟᱦᱟᱸ ᱫᱩᱢᱯᱩ ᱟᱠᱟᱱᱟ, ᱚᱱᱟ ᱦᱟᱥᱟ ᱱᱚᱰᱮ ᱵᱚᱱ ᱞᱟᱜᱟᱣᱟ᱾ ᱮᱱᱠᱷᱟᱱ ᱯᱞᱮᱱ ᱧᱚᱜᱚᱜᱼᱟ᱾ ᱟᱨ ᱪᱮᱫ ᱞᱮᱠᱟ ᱯᱞᱮᱱᱚᱜ ᱠᱟᱱᱟ ᱱᱚᱰᱮ, ᱩᱱᱤ ᱫᱮᱠᱷᱟᱣ ᱧᱚᱜ ᱟᱵᱚᱱᱟ᱾ ᱚᱱᱮ ᱚᱱᱠᱟ ᱯᱞᱮᱱᱚᱜᱼᱟ᱾ ᱫᱮᱥᱤ ᱥᱤᱨᱢᱤᱴ ᱠᱟᱱᱟ ᱱᱚᱣᱟ ᱫᱚ᱾ ᱱᱚᱣᱟ ᱫᱚ ᱮᱱᱟᱝ ᱨᱮᱵᱚᱱ ᱟᱹᱜᱩ ᱡᱟᱣᱨᱟ ᱟᱠᱟᱫ ᱱᱚᱰᱮ, ᱮᱱᱠᱷᱟᱱ ᱥᱩᱵᱤᱫᱷᱟ ᱧᱚᱜᱚᱜᱼᱟ᱾ ᱟᱨ ᱚᱱᱛᱮ ᱠᱚᱢᱟ ᱞᱟ ᱦᱩᱭ ᱠᱟᱱᱟ, ᱞᱟ ᱜᱮ᱾ ᱠᱷᱟᱹᱞᱤ ᱱᱚᱜᱼᱚ ᱱᱚᱝᱠᱟ ᱦᱟᱸᱜ ᱮᱢ ᱟᱠᱚ᱾ ᱱᱚᱣᱟ ᱡᱟᱦᱟᱸ ᱞᱮᱠᱟ ᱧᱮᱞᱚᱜ ᱠᱟᱱᱟ, ᱚᱫᱟ ᱚᱫᱟ ᱱᱤᱠᱟᱹᱛᱮ, ᱟᱨ ᱤᱱᱠᱟᱹ ᱛᱮᱫᱚ ᱨᱚᱦᱚᱲ ᱜᱮᱭᱟ᱾ ᱚᱱᱮ ᱚᱱᱠᱟ ᱱᱟᱦᱟᱜ᱾ ᱟᱨ ᱟᱯᱮ ᱥᱮᱫ ᱫᱚ ᱱᱚᱝᱠᱟ ᱠᱚ ᱯᱮᱨᱮᱡᱟ ᱪᱮ ᱵᱟᱝ, ᱠᱚᱢᱮᱱᱴ ᱠᱟᱛᱮ ᱱᱟᱦᱟᱜ ᱞᱟᱹᱭ ᱢᱟ ᱛᱟᱵᱚᱱ᱾ ᱟᱞᱮ ᱥᱮᱫ ᱫᱚ ᱱᱚᱜᱼᱚ ᱱᱚᱝᱠᱟ ᱥᱚᱨᱦᱟᱭ ᱵᱟᱠᱷᱨᱟ ᱱᱟᱦᱟᱜ ᱱᱚᱣᱟ ᱫᱚ ᱨᱮᱰᱤ ᱦᱩᱭᱩᱜ ᱠᱟᱱᱟ᱾ ᱯᱩᱨᱟᱹ ᱱᱚᱣᱟ ᱠᱚ ᱮᱱᱠᱷᱟᱱ ᱵᱮᱥ ᱫᱷᱟᱨᱟ ᱧᱮᱞᱚᱜᱼᱟ, ᱟᱨ ᱵᱟᱠᱷᱟᱡ ᱫᱚ ᱠᱷᱟᱵᱽᱨᱟ ᱠᱷᱩᱵᱽᱨᱩ ᱰᱷᱚᱰᱟ ᱰᱷᱤᱯᱟᱹ ᱜᱮ ᱧᱮᱞᱚᱜᱼᱟ᱾ ᱚᱱᱟ ᱛᱮᱜᱮ ᱱᱟᱦᱟᱜ ᱯᱩᱨᱟᱹ ᱠᱚ ᱪᱷᱩᱴᱟᱹᱣ ᱟᱠᱟᱱᱟ᱾ ᱱᱚᱣᱟ ᱯᱟᱥᱴᱟ ᱠᱚᱫᱚ ᱠᱚ ᱠᱚᱢᱯᱞᱤᱴ ᱟᱠᱟᱫᱼᱟ᱾ ᱩᱱᱠᱩ ᱱᱟᱦᱟᱜ ᱟᱭᱳ ᱛᱟᱠᱚ ᱢᱮᱱᱟᱜ ᱠᱚᱣᱟ, ᱚᱱᱛᱮ ᱵᱟᱭ ᱦᱩᱭ ᱟᱠᱟᱱᱟ ᱯᱟᱞᱮ, ᱟᱨ ᱚᱱᱛᱮ ᱦᱚᱸ ᱦᱩᱭ ᱟᱠᱟᱱᱟ, ᱠᱷᱟᱹᱞᱤ ᱟᱵᱚ ᱜᱮᱵᱚᱱ ᱛᱟᱭᱱᱚᱢ ᱟᱠᱟᱱᱟ᱾ ᱪᱮᱫ ᱵᱤᱱ ᱪᱤᱠᱟᱹᱭᱟ ᱟᱹᱵᱤᱱ? ᱦᱳᱭ, ᱦᱤᱡᱩᱜ ᱵᱤᱱ, ᱦᱤᱡᱩᱜ ᱵᱤᱱ᱾ ᱥᱟᱹᱜᱩᱱ ᱡᱚᱦᱟᱨ᱾ ᱥᱟᱹᱜᱩᱱ ᱡᱚᱦᱟᱨ ᱫᱚ ᱮᱱᱟᱝ ᱨᱤᱧ ᱦᱩᱭ ᱟᱠᱟᱫ ᱫᱚ᱾ ᱢᱟ ᱱᱤᱛᱚᱜ ᱞᱟᱹᱭ ᱧᱚᱜ ᱢᱮ ᱠᱷᱚᱵᱚᱨ ᱠᱚ᱾ ᱴᱷᱤᱠ ᱜᱮᱭᱟ, ᱮᱱᱮᱡ ᱡᱚᱝ ᱠᱟᱱᱟᱞᱤᱧ᱾ ᱮᱱᱮᱡ ᱡᱚᱝ ᱠᱟᱱᱟ ᱠᱤᱱ᱾ ᱟᱨ ᱱᱤᱛᱚᱜ ᱴᱚᱞᱟ ᱥᱮᱫ ᱫᱟᱬᱟᱱ ᱵᱚᱱ ᱚᱰᱚᱠ ᱧᱚᱜ ᱟᱠᱟᱱᱟ᱾ ᱧᱮᱞ ᱤᱫᱤ ᱧᱚᱜ ᱟᱵᱚᱱ, ᱚᱠᱟ ᱠᱚᱨᱮ ᱠᱷᱩᱱᱴᱟᱹᱣ ᱦᱩᱭᱩᱜᱼᱟ, ᱚᱱᱟ ᱠᱚ ᱦᱟᱸᱜ ᱤᱧ ᱞᱟᱹᱭ ᱧᱚᱜ ᱟᱵᱚᱱᱟ᱾ ᱱᱚᱜᱼᱚ ᱱᱟ ᱞᱮᱯᱷᱴ ᱥᱟᱭᱤᱰ ᱨᱮ ᱡᱟᱦᱟᱸ ᱜᱚᱰᱟ ᱧᱮᱞᱚᱜ ᱠᱟᱱᱟ, ᱱᱚᱜᱼᱚ ᱱᱚᱰᱮ, ᱱᱚᱜᱼᱚ ᱱᱚᱰᱮ ᱜᱮ ᱱᱟᱦᱟᱜ ᱠᱷᱩᱱᱴᱟᱹᱣ ᱦᱩᱭᱩᱜᱼᱟ᱾ ᱥᱟᱯᱷᱟ ᱠᱚ ᱟᱹᱣᱨᱤ ᱥᱟᱯᱷᱟᱜᱼᱟ, ᱥᱟᱯᱷᱟ ᱦᱩᱭᱩᱜᱼᱟ, ᱥᱟᱯᱷᱟ ᱠᱚᱦᱚᱸ ᱱᱟᱦᱟᱜ᱾ ᱟᱨ ᱚᱱᱠᱟ ᱫᱚ ᱩᱱᱟᱹᱜ ᱫᱚ ᱵᱟᱭ ᱡᱮᱨᱮᱲ ᱟᱠᱟᱱ ᱫᱚ, ᱯᱩᱨᱟᱹ ᱱᱚᱜᱼᱚ ᱱᱚᱝᱠᱟ ᱦᱟᱥᱟ ᱛᱮ ᱯᱩᱨᱟᱹ ᱠᱚ ᱡᱮᱨᱮᱲᱮᱜᱼᱟ᱾ ᱱᱚᱣᱟ ᱠᱚᱨᱮ ᱵᱚᱱ ᱧᱮᱞᱮᱫᱼᱟ ᱪᱮ ᱪᱮᱫ ᱞᱮᱠᱟ ᱚᱱᱟ ᱠᱚ ᱯᱩᱨᱟᱹ ᱠᱚ ᱨᱮᱰᱤ ᱟᱠᱟᱫᱼᱟ᱾ ᱱᱚᱣᱟ ᱠᱚᱨᱮ ᱠᱷᱮᱞᱟᱲᱤ ᱢᱮᱱᱟᱜ ᱠᱚᱣᱟ, ᱨᱮᱱᱟᱞᱰᱳ ᱛᱟᱠᱚ᱾ ᱨᱮᱱᱟᱞᱰᱳ᱾ ᱩᱱᱠᱩ ᱫᱚ ᱤᱨ ᱵᱟᱲᱟ ᱠᱟᱛᱮ ᱠᱚ ᱫᱟᱞ ᱵᱟᱲᱟ ᱜᱚᱫ ᱠᱮᱜᱼᱟ᱾ ᱱᱩᱠᱤᱱ ᱠᱤᱱ ᱯᱟᱸᱡᱟ ᱟᱠᱟᱫ ᱵᱚᱱᱟ ᱛᱟᱲᱟᱢ ᱛᱮ᱾ ᱦᱟᱯᱟ ᱥᱟᱯᱟ ᱛᱮ ᱛᱟᱞᱟᱝ ᱛᱤᱸᱜᱩᱱ ᱢᱮ, ᱰᱟᱹᱝᱨᱤᱧ ᱟᱹᱜᱩ ᱵᱟᱲᱟᱭ᱾ ᱱᱟᱛᱮ ᱢᱩᱪᱟᱹᱫ ᱩᱛᱟᱹᱨ ᱮᱱᱟ᱾ ᱟᱨ ᱱᱟᱛᱮ ᱨᱮ ᱠᱤᱪᱷᱤ ᱨᱮᱱᱟᱞᱰᱳ, ᱢᱮᱥᱤ ᱠᱚ ᱢᱮᱱᱟᱜ ᱠᱚᱣᱟ᱾ ᱱᱩᱠᱩ ᱡᱩᱱᱤᱭᱟᱨ ᱨᱳᱱᱟᱞᱰᱳ, ᱢᱮᱥᱤ, ᱦᱩᱥᱮᱱ ᱵᱳᱞᱴ ᱠᱚ ᱢᱮᱱᱟᱜ ᱠᱚᱣᱟ᱾ ᱛᱚᱵᱮ ᱟᱵᱚ ᱫᱚ ᱱᱟᱦᱟᱜ ᱠᱩᱱᱟᱹᱢᱤ ᱨᱮᱵᱚᱱ ᱥᱚᱨᱦᱟᱭᱚᱜ ᱠᱟᱱᱟ ᱟᱨ 13, 14, 15, 15 ᱛᱟᱹᱨᱤᱠᱷ ᱫᱚ ᱱᱟᱦᱟᱜ ᱟᱲᱟᱜ᱾ ᱟᱨ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱡᱚᱦᱟᱨ᱾